ᱩᱛᱛᱚᱨ ᱫᱤᱱᱟᱡᱽᱯᱩᱨ ᱨᱮ ᱟᱹᱰᱤ ᱵᱟᱹᱲᱛᱤ ᱦᱚᱭ ᱦᱤᱸᱥᱤᱫ ᱞᱚᱞᱚ ᱟᱠᱟᱱᱟ ᱟᱨ ᱚᱱᱟᱛᱮ ᱵᱮᱯᱟᱨᱤᱭᱟᱹ ᱠᱚ ᱠᱤᱨᱤᱧ ᱟᱹᱠᱷᱨᱤᱧ ᱨᱮᱦᱚᱸ ᱟᱹᱰᱤ ᱵᱟᱹᱲᱛᱤ ᱠᱚ ᱮᱴᱠᱮᱴᱚᱬᱮᱜ ᱠᱟᱱᱟ᱾ ᱟᱨ ᱚᱱᱟ ᱥᱟᱶᱛᱮ ᱥᱠᱩᱞ ᱨᱮ ᱥᱮᱪᱮᱫᱚᱜ ᱠᱟᱱ ᱯᱟᱹᱴᱷᱩᱣᱟᱹ ᱠᱚᱦᱚᱸ ᱥᱠᱩᱞ ᱪᱟᱞᱟᱜ ᱦᱤᱡᱩᱜ ᱚᱠᱛᱮ ᱟᱹᱰᱤ ᱠᱚ ᱮᱴᱠᱮᱴᱚᱬᱮᱜ ᱠᱟᱱᱟ ᱞᱚᱞᱚ ᱥᱤᱛᱩᱝ ᱠᱷᱟᱹᱛᱤᱨ ᱛᱮ᱾ ᱟᱨ ᱚᱱᱟ ᱠᱷᱟᱹᱛᱤᱨ ᱯᱟᱹᱴᱷᱩᱣᱟᱹ ᱠᱚ ᱱᱮᱦᱚᱨᱚᱜ ᱠᱟᱱᱟ ᱡᱟᱛᱮ ᱢᱚᱨᱱᱤᱝ ᱥᱠᱩᱞ ᱡᱮ ᱥᱮᱛᱟᱜ ᱵᱮᱲᱟ ᱥᱠᱩᱞ ᱦᱩᱭᱩᱜ ᱢᱟ, ᱡᱟᱛᱮ ᱟᱠᱚᱣᱟᱜ ᱚᱞᱚᱜ ᱯᱟᱲᱦᱟᱣ ᱨᱮ ᱮᱴᱠᱮᱴᱚᱬᱮ ᱟᱞᱚ ᱦᱩᱭᱩᱜ ᱢᱟ᱾ ᱵᱷᱟᱨᱚᱛ ᱫᱤᱥᱚᱢ ᱨᱮᱭᱟᱜ ᱟᱹᱰᱤ ᱜᱟᱱ ᱦᱚᱱᱚᱛ ᱯᱚᱱᱚᱛ ᱨᱮᱜᱮ ᱡᱷᱟᱨᱞᱟ ᱡᱷᱟᱹᱨᱞᱤ ᱥᱤᱛᱩᱝ ᱢᱮᱱᱟᱜ ᱟᱠᱟᱫᱟ᱾ ᱚᱱᱟ ᱠᱷᱟᱹᱛᱤᱨ ᱛᱮ ᱦᱚᱲ ᱠᱚᱫᱚ ᱚᱲᱟᱜ ᱠᱷᱚᱱ ᱵᱟᱦᱨᱮ ᱥᱮᱫ ᱵᱟᱝ ᱠᱚ ᱩᱰᱩᱠ ᱫᱟᱲᱮᱭᱟᱜ ᱠᱟᱱᱟ᱾ ᱡᱟᱦᱟᱸᱭ ᱢᱤᱫ ᱵᱟᱨ ᱦᱚᱲ ᱚᱲᱟᱜ ᱠᱷᱚᱱ ᱵᱟᱦᱨᱮ ᱠᱚ ᱩᱰᱩᱠᱚᱜ ᱠᱟᱱᱟ, ᱩᱱᱠᱩ ᱫᱚ ᱪᱷᱟᱛᱟᱨ ᱵᱟᱝᱠᱷᱟᱱ ᱞᱩᱜᱽᱲᱤ ᱠᱚ ᱵᱮᱵᱚᱦᱟᱨᱮᱫ ᱠᱟᱱᱟ᱾ ᱱᱩᱱᱟᱹᱜ ᱡᱷᱟᱨᱞᱟ ᱡᱷᱟᱹᱨᱞᱤ ᱮ ᱥᱤᱛᱩᱝ ᱮᱫ ᱠᱟᱱᱟ, ᱡᱟᱦᱟᱸ ᱫᱚ ᱵᱟᱹᱫᱽ ᱵᱟᱹᱭᱦᱟᱹᱲ ᱠᱚᱨᱮᱱᱟᱜ ᱦᱟᱥᱟ ᱦᱚᱸ ᱯᱟᱲᱟᱜ ᱪᱟᱵᱟ ᱟᱠᱟᱱᱟ᱾ ᱥᱚᱦᱚᱨ ᱵᱟᱡᱟᱨ ᱠᱚᱨᱮ ᱦᱚᱲ ᱠᱚᱫᱚ ᱰᱟᱦᱟᱨ ᱨᱮ ᱵᱟᱝ ᱠᱚ ᱛᱟᱲᱟᱢ ᱫᱟᱲᱮᱭᱟᱜ ᱠᱟᱱᱟ, ᱪᱮᱫᱟᱜ ᱥᱮ ᱥᱚᱦᱚᱨ ᱵᱟᱡᱟᱨ ᱨᱮ ᱡᱟᱦᱟᱸ ᱯᱤᱪ ᱰᱟᱦᱟᱨ ᱢᱮᱱᱟᱜ ᱟᱠᱟᱫᱟ, ᱚᱱᱟ ᱯᱤᱪ ᱰᱟᱦᱟᱨ ᱫᱚ ᱟᱹᱰᱤ ᱛᱮᱫ ᱜᱮ ᱫᱷᱤᱯᱟᱹᱣ ᱟᱠᱟᱱᱟ᱾ ᱥᱮᱛᱟᱜ ᱵᱮᱞᱟ 4 ᱴᱟᱲᱟᱝ ᱠᱷᱚᱱ 10 ᱴᱟᱲᱟᱝ ᱦᱟᱹᱵᱤᱡ ᱛᱮ ᱴᱷᱤᱠ ᱴᱷᱟᱠ ᱦᱚᱲ ᱠᱚ ᱪᱟᱞᱟᱜ ᱦᱤᱡᱩᱜ ᱠᱟᱱᱟ ᱟᱨ 10 ᱴᱟᱲᱟᱝ ᱠᱷᱚᱱ ᱟᱹᱭᱩᱵ ᱵᱮᱲᱟ 3 ᱴᱟᱲᱟᱝ ᱦᱟᱹᱵᱤᱡ ᱛᱮᱫᱚ ᱥᱚᱦᱚᱨ ᱵᱟᱡᱟᱨ ᱨᱮ ᱦᱚᱲ ᱵᱟᱝ ᱠᱚ ᱛᱟᱦᱮᱸ ᱫᱟᱲᱮᱭᱟᱜ ᱠᱟᱱᱟ᱾ ᱡᱟᱹᱥᱛᱤ ᱠᱷᱚᱱ ᱡᱟᱹᱥᱛᱤ ᱦᱚᱲ ᱵᱟᱦᱨᱮ ᱠᱷᱚᱱ ᱡᱟᱦᱟᱸᱭ ᱠᱚ ᱦᱤᱡᱩᱜ ᱠᱟᱱᱟ, ᱩᱱᱠᱩ ᱜᱮ ᱟᱹᱰᱤ ᱡᱟᱹᱨᱩᱲ ᱠᱟᱹᱢᱤ ᱞᱟᱹᱜᱤᱫ ᱛᱮ ᱩᱱᱠᱩ ᱦᱚᱸ ᱟᱹᱰᱤ ᱩᱥᱟᱹᱨᱟ ᱠᱤᱨᱤᱧ ᱵᱟᱲᱟ ᱠᱟᱛᱮᱫ ᱠᱚ ᱨᱩᱣᱟᱹᱲ ᱡᱚᱝ ᱠᱟᱱᱟ᱾ ᱥᱚᱦᱚᱨ ᱵᱟᱡᱟᱨ ᱨᱮᱫᱚ ᱧᱮᱞᱚᱜ ᱠᱟᱱᱟ ᱟᱹᱰᱤ ᱜᱟᱱ ᱦᱚᱲ ᱜᱮ ᱫᱟᱜ ᱠᱚ ᱠᱤᱨᱤᱧ ᱟᱹᱠᱷᱨᱤᱧᱮᱫ ᱠᱟᱱᱟ, ᱩᱱᱠᱩᱣᱟᱜ ᱫᱟᱜ ᱵᱮᱯᱟᱨᱤᱭᱟᱹ ᱠᱟᱛᱮ ᱦᱚᱸ ᱩᱱᱠᱩ ᱡᱤᱣᱤ ᱠᱚ ᱠᱷᱟᱸᱰᱟᱣᱮᱫ ᱠᱟᱱᱟ᱾ ᱧᱮᱞᱚᱜ ᱠᱟᱱᱟ ᱩᱛᱛᱚᱨ ᱫᱤᱱᱟᱡᱽᱯᱩᱨ ᱨᱮᱭᱟᱜ ᱨᱟᱭᱜᱚᱸᱡᱽ ᱥᱚᱦᱚᱨ ᱨᱮ ᱫᱟᱜ ᱠᱷᱟᱹᱛᱤᱨ ᱛᱮ ᱦᱚᱲ ᱠᱚ ᱴᱟᱴᱟᱯ ᱠᱟᱱᱟ᱾ ᱨᱟᱭᱜᱚᱸᱡᱽ ᱥᱚᱦᱚᱨ ᱵᱟᱡᱟᱨ ᱨᱮ ᱧᱮᱞ ᱮᱱᱟ ᱟᱹᱰᱤ ᱜᱟᱱ ᱦᱚᱲ ᱜᱮ ᱫᱚᱠᱟᱱ ᱠᱚ ᱡᱷᱤᱡ ᱟᱠᱟᱫᱟ, ᱢᱮᱱᱠᱷᱟᱱ ᱠᱟᱥᱴᱚᱢᱟᱨ ᱵᱟᱹᱱᱩᱜ ᱟᱠᱟᱫ ᱠᱚᱣᱟ᱾ ᱩᱱᱤ ᱦᱚᱲ ᱫᱚ ᱵᱟᱝ ᱮ ᱛᱟᱦᱮᱸ ᱫᱟᱲᱮᱭᱟᱜ ᱠᱟᱱᱛᱮ ᱯᱷᱮᱱ ᱮ ᱡᱚᱲᱟᱣ ᱟᱠᱟᱫᱟ᱾ ᱛᱤᱱᱟᱹᱜ ᱜᱟᱱ ᱴᱟᱠᱟ ᱨᱮᱭᱟᱜ ᱠᱤᱨᱤᱧ ᱟᱹᱠᱷᱨᱤᱧ ᱵᱟᱝ ᱦᱩᱭᱩᱜ ᱠᱟᱱᱟ, ᱩᱱᱟᱹᱜ ᱜᱟᱱ ᱴᱟᱠᱟ ᱠᱷᱚᱱ ᱡᱟᱹᱥᱛᱤ ᱴᱟᱠᱟ ᱨᱮᱭᱟᱜ ᱵᱤᱞ ᱜᱮ ᱨᱟᱠᱟᱵᱚᱜ ᱠᱟᱱᱟ ᱠᱟᱨᱮᱱᱴ ᱨᱮᱭᱟᱜ᱾ ᱨᱟᱭᱜᱚᱸᱡᱽ ᱥᱚᱦᱚᱨ ᱵᱟᱡᱟᱨ ᱨᱮᱱ ᱦᱚᱲ ᱫᱚ ᱟᱹᱰᱤ ᱛᱮᱫ ᱜᱮ ᱦᱚᱨᱚᱵᱚᱨᱚ ᱨᱮᱠᱚ ᱯᱟᱲᱟᱣ ᱟᱠᱟᱱᱟ᱾ ᱟᱥᱟᱲ ᱥᱟᱱ ᱡᱟᱹᱯᱩᱫ ᱫᱤᱱ ᱯᱟᱲᱟᱣ ᱟᱠᱟᱱᱟ, ᱢᱮᱱᱠᱷᱟᱱ ᱮᱴᱟᱜ ᱮᱴᱟᱜ ᱦᱚᱱᱚᱛ ᱯᱚᱱᱚᱛ ᱠᱚᱨᱮ ᱫᱟᱜ ᱮ ᱡᱟᱹᱲᱤᱭᱮᱫ ᱠᱟᱱᱟ ᱟᱨ ᱨᱟᱭᱜᱚᱸᱡᱽ ᱥᱚᱦᱚᱨ ᱵᱟᱡᱟᱨ ᱨᱮᱫᱚ ᱡᱷᱟᱨᱞᱟ ᱡᱷᱟᱹᱨᱞᱤ ᱥᱤᱛᱩᱝ ᱛᱮ ᱦᱚᱲᱮ ᱞᱟᱸᱜᱟᱣ ᱟᱠᱟᱫ ᱠᱚᱣᱟ᱾ ᱱᱚᱣᱟ ᱠᱟᱛᱷᱟ ᱦᱚᱸ ᱵᱟᱰᱟᱭᱚᱜ ᱠᱟᱱᱟ, ᱡᱟᱹᱥᱛᱤ ᱠᱷᱚᱱ ᱡᱟᱹᱥᱛᱤ ᱱᱤᱛ ᱦᱚᱨᱚᱵᱚᱨᱚ ᱨᱮᱠᱚ ᱯᱟᱲᱟᱣ ᱟᱠᱟᱱᱟ ᱥᱠᱩᱞ ᱯᱟᱹᱴᱷᱩᱣᱟᱹ ᱜᱤᱫᱽᱨᱟᱹ ᱠᱚ᱾ ᱩᱱᱠᱩ ᱫᱚ 10 ᱴᱟᱲᱟᱝ ᱦᱩᱭ ᱞᱮᱱᱠᱷᱟᱱ ᱜᱮ ᱥᱠᱩᱞ ᱪᱟᱞᱟᱜ ᱦᱩᱭᱩᱜ ᱠᱟᱱ ᱛᱟᱠᱚᱣᱟ ᱟᱨ ᱰᱟᱦᱟᱨ ᱨᱮ ᱱᱩᱱᱟᱹᱜ ᱡᱷᱟᱨᱞᱟ ᱡᱷᱟᱹᱨᱞᱤ ᱮ ᱥᱤᱛᱩᱝ ᱮᱫ ᱠᱟᱱᱟ, ᱚᱱᱟ ᱥᱤᱛᱩᱝ ᱛᱮ ᱩᱱᱠᱩ ᱠᱚ ᱞᱟᱸᱜᱟ ᱞᱚᱨᱟᱜ ᱠᱟᱱᱟ᱾ ᱨᱟᱭᱜᱚᱸᱡᱽ ᱥᱚᱦᱚᱨ ᱵᱟᱡᱟᱨ ᱨᱮ ᱢᱤᱫ ᱵᱟᱨ ᱴᱷᱮᱞᱟ ᱪᱟᱞᱟᱣ ᱦᱚᱲ ᱠᱚ, ᱢᱤᱫ ᱵᱟᱨ ᱵᱷᱮᱱ ᱪᱟᱞᱟᱣ ᱦᱚᱲ ᱠᱚ, ᱢᱤᱫ ᱵᱟᱨ ᱨᱤᱠᱥᱟ ᱪᱟᱞᱟᱣ ᱦᱚᱲ ᱠᱚ, ᱩᱱᱠᱩ ᱫᱚ ᱞᱟᱡ ᱡᱟᱞᱟᱛᱮ ᱨᱤᱠᱥᱟ ᱪᱟᱞᱟᱣ ᱜᱮ ᱦᱩᱭᱩᱜ ᱠᱟᱱ ᱛᱟᱠᱚᱣᱟ ᱟᱨ ᱠᱟᱹᱢᱤ ᱜᱮ ᱦᱩᱭᱩᱜ ᱠᱟᱱ ᱛᱟᱠᱚᱣᱟ᱾ ᱢᱮᱱᱠᱷᱟᱱ ᱱᱚᱝᱠᱟᱱ ᱡᱷᱟᱨᱞᱟ ᱡᱷᱟᱹᱨᱞᱤ ᱥᱤᱛᱩᱝ ᱨᱮ ᱟᱹᱰᱤ ᱠᱚᱥᱴᱚ ᱠᱟᱛᱮ ᱴᱷᱮᱞᱟ ᱵᱷᱮᱱ ᱠᱚ ᱚᱨᱮᱫ ᱠᱟᱱᱟ᱾ যা প্রচণ্ড গরম, বৃষ্টি নেই, তার মধ্যে বাজারঘাট করা মুশকিল, বাড়ির বাইরে বেরোয়া যায় না। এ তো এখন খুব কষ্টে বেরোতে হয়েছে, খুব নেহাত প্রয়োজন বলে তো বেরোয়েছি। বহুদিন তো বৃষ্টি নেই, প্রায় মাসখানেক হয়ে আসলো। এর আগে গরম এরকম হয়েছে, কিন্তু মাঝে মাঝে বৃষ্টি হয়েছে, হাওয়া ছিল, হ্যাঁ, এত বীভৎস গরম ছিল না, খুবই গরম। তারপরে শুনলাম নর্থ বেঙ্গলে গরমে এক ছাত্রী মারা গেছে অসুস্থ হয়ে, একজন টিচারও অসুস্থ হয়ে গেছে, সে মারা গেছে কিনা এখনও খবর নেই, এখনও হসপিটালে ভর্তি আছে। এগুলো দেখছি টিভির পর্দায়, খুব ভয়ঙ্কর অবস্থা এবারকার গরম। ᱱᱮᱥᱟᱜ ᱫᱚ ᱟᱹᱰᱤ ᱵᱟᱹᱲᱛᱤ ᱜᱮ ᱵᱩᱡᱷᱟᱹᱜ ᱠᱟᱱᱟ, ᱪᱮᱫᱟᱜ ᱥᱮ ᱱᱚᱜᱼᱚᱭ ᱯᱨᱟᱭ ᱟᱞᱮ ᱨᱟᱭᱜᱚᱸᱡᱽ ᱵᱞᱚᱠ ᱨᱮ ᱯᱨᱟᱭ 17-18 ᱫᱤᱱ ᱠᱷᱚᱱ ᱫᱟᱜ ᱵᱟᱹᱱᱩᱜᱼᱟ᱾ ᱯᱷᱚᱞᱮ ᱱᱤᱭᱟᱹ ᱚᱠᱛᱮ ᱨᱮ ᱡᱮᱴᱟ ᱦᱚᱲ ᱡᱮᱠᱚ ᱦᱩᱲᱩ ᱠᱚ ᱨᱚᱦᱚᱭ, ᱟᱹᱰᱤ ᱮᱴᱠᱮᱴᱚᱬᱮ ᱨᱮᱠᱚ ᱯᱟᱲᱟᱣ ᱠᱟᱱᱟ᱾ ᱟᱨ ᱟᱹᱛᱩ ᱚᱲᱟᱜ ᱨᱮᱦᱚᱸ ᱟᱹᱰᱤ ᱠᱟᱡᱟᱠ ᱜᱮ ᱜᱚᱨᱚᱢ, ᱟᱹᱰᱤ ᱠᱟᱡᱟᱠ ᱦᱚᱲ ᱦᱚᱯᱚᱱ ᱠᱚᱠᱚ ᱞᱟᱸᱜᱟ ᱪᱟᱵᱟᱣ ᱠᱟᱱᱟ᱾ ᱱᱚᱜᱼᱚᱭ ᱛᱤᱥ ᱦᱚᱸ ᱵᱟᱝ ᱮ ᱫᱟᱜᱽ, ᱚᱱᱟᱛᱮ ᱟᱹᱰᱤ ᱥᱚᱢᱚᱥᱥᱟ ᱜᱮ ᱵᱩᱡᱷᱟᱹᱜ ᱠᱟᱱᱟ᱾ ᱟᱹᱞᱤᱧᱟᱜ ᱦᱩᱫᱤᱥ ᱨᱮᱫᱚ ᱱᱚᱝᱠᱟ ᱩᱫᱽᱜᱟᱹᱨ ᱫᱚ ᱵᱟᱹᱞᱤᱧ ᱫᱤᱥᱟᱹᱭᱮᱫᱟ᱾ ᱱᱤᱭᱟᱹ ᱫᱚᱢ ᱜᱮ ᱯᱟᱥᱮᱡ ᱯᱟᱹᱦᱤᱞ ᱱᱚᱝᱠᱟ ᱩᱫᱽᱜᱟᱹᱨ ᱫᱚᱞᱤᱧ ᱵᱩᱡᱷᱟᱹᱣ ᱮᱫᱟ᱾ ᱥᱚᱦᱚᱨ ᱵᱟᱡᱟᱨ ᱨᱮᱱ ᱦᱚᱲᱟᱜ ᱠᱟᱛᱷᱟ ᱨᱮ ᱵᱟᱰᱟᱭᱚᱜ ᱠᱟᱱᱟ, ᱟᱥᱟᱲ ᱥᱟᱱ ᱡᱟᱹᱯᱩᱫ ᱫᱤᱱ ᱡᱷᱟᱲ ᱡᱷᱟᱲᱮ ᱫᱟᱜᱟ, ᱢᱮᱱᱠᱷᱟᱱ ᱱᱤᱭᱟᱹ ᱥᱮᱨᱢᱟ ᱫᱚ ᱡᱷᱟᱨᱞᱟ ᱡᱷᱟᱹᱨᱞᱤ ᱥᱤᱛᱩᱝ ᱮᱫ ᱠᱟᱱᱟ᱾ ᱫᱟᱜ ᱫᱤᱱ ᱮ ᱥᱤᱛᱩᱝ ᱮᱫ ᱠᱟᱱᱛᱮ ᱥᱟᱱᱟᱢ ᱦᱚᱲ ᱠᱚ ᱦᱚᱨᱚᱵᱚᱨᱚ ᱪᱟᱵᱟ ᱟᱠᱟᱱᱟ᱾ ᱡᱟᱦᱟᱸᱭ ᱦᱚᱲ ᱚᱠᱟᱴᱟᱜ ᱠᱟᱹᱢᱤ ᱞᱟᱹᱜᱤᱫ ᱮ ᱟᱥᱚᱜ ᱠᱟᱱ ᱛᱟᱦᱮᱸᱜᱼᱟ ᱱᱤᱭᱟᱹ ᱡᱟᱹᱯᱩᱫ ᱫᱤᱱ ᱨᱮ ᱥᱮ ᱫᱟᱜ ᱫᱤᱱ ᱨᱮ, ᱩᱱᱠᱩ ᱦᱚᱲ ᱚᱱᱟ ᱵᱟᱝ ᱠᱚ ᱠᱟᱹᱢᱤ ᱫᱟᱲᱮᱭᱟᱜ ᱠᱟᱱᱟ᱾ ᱱᱚᱣᱟ ᱠᱟᱛᱷᱟ ᱦᱚᱸ ᱵᱟᱰᱟᱭᱚᱜ ᱠᱟᱱᱟ, ᱪᱟᱹᱛ ᱵᱟᱹᱭᱥᱟᱹᱠᱷ ᱨᱮᱭᱟᱜ ᱥᱤᱛᱩᱝ ᱫᱤᱱ ᱟᱨ ᱟᱥᱟᱲ ᱥᱟᱱ ᱡᱟᱹᱯᱩᱫ ᱫᱤᱱ ᱨᱮᱭᱟᱜ ᱥᱤᱛᱩᱝ ᱫᱤᱱ ᱫᱚ ᱟᱹᱰᱤ ᱛᱮᱫ ᱜᱮ ᱯᱷᱟᱨᱟᱠ ᱜᱮᱭᱟ᱾ ᱱᱮᱛᱟᱨ ᱠᱟᱭᱛᱮ ᱡᱟᱦᱟᱸᱭ ᱥᱤᱛᱩᱝ ᱮᱫ ᱠᱟᱱᱟ, ᱚᱱᱟ ᱥᱤᱛᱩᱝ ᱫᱚ ᱵᱟᱝᱢᱟ ᱦᱚᱲᱢᱚ ᱨᱮᱜᱮ ᱵᱟᱝ ᱥᱟᱦᱟᱵ ᱠᱟᱱᱟ, ᱫᱟᱜ ᱜᱮ ᱛᱮᱛᱟᱝ ᱠᱟᱱᱟ᱾ ᱚᱱᱟᱛᱮ ᱵᱷᱮᱜᱟᱨ ᱵᱷᱮᱜᱟᱨ ᱟᱛᱳ ᱠᱷᱚᱱ ᱥᱮᱴᱮᱨ ᱟᱠᱟᱱ ᱥᱚᱦᱚᱨ ᱵᱟᱡᱟᱨ ᱨᱮ ᱦᱚᱲ ᱠᱚᱫᱚ ᱟᱹᱰᱤ ᱜᱷᱟᱹᱲᱤᱡ ᱵᱟᱝ ᱛᱟᱦᱮᱸ ᱠᱟᱛᱮ ᱟᱹᱰᱤ ᱩᱥᱟᱹᱨᱟ ᱜᱮ ᱡᱤᱱᱤᱥ ᱠᱚ ᱠᱤᱨᱤᱧ ᱵᱟᱲᱟ ᱠᱟᱛᱮ ᱠᱚ ᱨᱩᱣᱟᱹᱲ ᱡᱚᱝ ᱠᱟᱱᱟ᱾ এক্সেস রোদ, গরমে তো ব্যবসাও করা যাচ্ছে না, টোটো চালাতে পারতেছি না, এত রৌদ্র, এত রৌদ্র, বৃষ্টিও তো নাই। বৃষ্টির জন্য কালকে ভাবলাম যাও একটু বৃষ্টি হবে, সবাই মিলে ভিজবো, সেটাও হলো না বৃষ্টিটা। তো ধান লাগানো হয়েছে, ধানটাও পুড়ে গেছে, এমন এত গরম। আমাদের খুব গরম লাগতেছে। আমরা চাই যে আমাদের সকালবেলা স্কুলটা যাতে হয়। না, গরম তো শেষ হবে না। গরম কি শেষ হবে? ওটা তো ওয়েদারের জন্য। গাছ, অনেক লক্ষ লক্ষ গাছ কাটা হয়েছে, খবরে শুনলাম। যে আমরা চাই এখন সকালবেলা যাতে আমাদের স্কুলটা হয়, তাও একটু গরমটা কম লাগবে আমাদের। আমাদের অনেকেই, একজন মারা গেছে শুনলাম খবরে, আগের দিন দেখালো। আমরা চাই এর জন্য সকালবেলা যাতে স্কুলটা হয়। ᱱᱚᱣᱟ ᱠᱟᱛᱷᱟ ᱦᱚᱸ ᱵᱟᱰᱟᱭᱚᱜ ᱠᱟᱱᱟ, ᱡᱷᱟᱨᱞᱟ ᱡᱷᱟᱹᱨᱞᱤ ᱥᱤᱛᱩᱝ ᱨᱮ ᱫᱮᱭᱟ ᱠᱟᱛᱮ ᱞᱟᱡ ᱫᱟᱠᱟ ᱡᱚᱜᱟᱲ ᱞᱟᱹᱜᱤᱫ ᱢᱤᱫ ᱵᱟᱨ ᱦᱚᱲ ᱫᱚᱠᱚ ᱪᱷᱩᱴᱟᱹᱣ ᱠᱚᱜ ᱠᱟᱱᱟ᱾ ᱪᱮᱫᱟᱜ ᱥᱮ ᱡᱟᱦᱟᱸᱭ ᱦᱚᱲ ᱫᱤᱱ ᱠᱚ ᱠᱟᱹᱢᱤᱭᱟ, ᱫᱤᱱ ᱠᱚ ᱡᱚᱢᱟ, ᱩᱱᱠᱩ ᱦᱚᱲ ᱫᱚ ᱵᱟᱝᱢᱟ ᱡᱟᱦᱟᱸ ᱛᱤᱱᱟᱹᱜ ᱮ ᱥᱤᱛᱩᱝ ᱢᱟ, ᱮᱱ ᱨᱮᱦᱚᱸ ᱠᱟᱹᱢᱤ ᱛᱮᱜᱮ ᱦᱩᱭᱩᱜ ᱛᱟᱠᱚᱣᱟ᱾ ᱟᱨ ᱵᱟᱝ ᱠᱚ ᱠᱟᱹᱢᱤ ᱞᱮᱠᱷᱟᱱ ᱫᱚ ᱵᱟᱝᱢᱟ ᱞᱟᱡ ᱫᱟᱠᱟ ᱵᱟᱝ ᱡᱚᱜᱟᱲᱚᱜᱼᱟ᱾ ᱚᱱᱟᱛᱮ ᱨᱮᱸᱜᱮᱡ ᱦᱚᱲ ᱠᱚᱫᱚ ᱪᱟᱨᱟᱴ ᱥᱤᱛᱩᱝ ᱛᱟᱦᱮᱱ, ᱡᱷᱟᱨᱞᱟ ᱡᱷᱟᱹᱨᱞᱤ ᱥᱤᱛᱩᱝ ᱛᱟᱦᱮᱱ, ᱡᱷᱚᱛᱚ ᱚᱠᱛᱚ ᱨᱮᱜᱮ ᱠᱚ ᱠᱟᱹᱢᱤᱭᱮᱫ ᱠᱟᱱᱟ ᱟᱨ ᱟᱹᱰᱤ ᱠᱚᱥᱴᱚ ᱛᱮ ᱫᱤᱱ ᱠᱚ ᱠᱷᱟᱸᱰᱟᱣᱮᱫ ᱠᱟᱱᱟ᱾ ᱩᱛᱛᱚᱨ ᱫᱤᱱᱟᱡᱽᱯᱩᱨ ᱨᱮᱱᱟᱜ ᱨᱟᱭᱜᱚᱸᱡᱽ ᱨᱮ ᱚᱠᱟ ᱞᱮᱠᱟ ᱩᱫᱽᱜᱟᱹᱨ, ᱢᱟᱹᱱᱢᱤ ᱠᱚᱣᱟᱜ ᱪᱮᱫ ᱦᱩᱭᱩᱜ ᱠᱟᱱᱟ ᱢᱚᱱᱮ, ᱚᱱᱟ ᱵᱚᱱ ᱟᱸᱡᱚᱢ ᱠᱮᱫᱟ, ᱵᱟᱰᱟᱭ ᱠᱮᱫᱟ ᱵᱚᱱ᱾ ᱟᱨ ᱱᱚᱝᱠᱟᱱ ᱩᱫᱽᱜᱟᱹᱨ ᱥᱤᱛᱩᱝ ᱛᱮ ᱥᱟᱹᱨᱤᱜᱮ ᱥᱟᱱᱟᱢ ᱦᱚᱲ ᱠᱚ ᱦᱚᱨᱚᱵᱚᱨᱚ ᱟᱠᱟᱱᱟ᱾ ᱛᱤᱥᱮ ᱡᱟᱹᱲᱤᱭᱟ, ᱚᱱᱟ ᱟᱸᱥ ᱨᱮ ᱢᱮᱱᱟᱜ ᱟᱠᱟᱫ ᱠᱚᱣᱟ ᱫᱟᱜ ᱫᱟᱨᱟᱢ ᱪᱮᱬᱮ ᱞᱮᱠᱟ᱾ ᱚᱠᱛᱚ ᱜᱮᱭ ᱞᱟᱹᱭᱟᱭ ᱚᱱᱟ ᱫᱟᱜ ᱡᱟᱹᱲᱤ ᱛᱤᱥ ᱠᱚᱛᱮ ᱦᱩᱭᱩᱜᱚᱜᱼᱟ᱾ ᱠᱮᱢᱮᱨᱟᱢᱮᱱ ᱵᱤᱱᱚᱭ ᱵᱚᱨᱢᱚᱱ ᱥᱟᱞᱟᱜ ᱤᱧ ᱜᱮ ᱞᱚᱫᱚᱢ ᱢᱩᱨᱢᱩ, ᱴᱨᱟᱭᱤᱵᱽ ᱴᱤᱵᱷᱤ᱾